ᱟᱪᱪᱷᱟ, ᱪᱤᱠᱟᱹ ᱛᱮᱵᱤᱱ ᱵᱷᱟᱭᱨᱟᱞ ᱮᱱᱟ ᱟᱹᱵᱤᱱ ᱫᱚ? ᱦᱮᱸ ᱪᱚ᱾ ᱦᱮᱸ ᱪᱚ, ᱪᱤᱠᱟᱹᱛᱮ? ᱢᱟᱱᱮ ᱚᱠᱟ ᱠᱷᱚᱱᱟᱜ ᱵᱤᱱ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ ᱯᱟᱯᱟ ᱠᱟ ᱯᱟᱹᱨᱤ ᱵᱷᱚᱫᱨᱚ ᱪᱷᱟᱯᱨᱤ᱾ ᱦᱮᱸ ᱜᱟᱛᱮ ᱠᱚ, ᱯᱟᱯᱟ ᱠᱟ ᱯᱟᱹᱨᱤ ᱵᱷᱚᱫᱨᱚ ᱪᱷᱟᱯᱨᱤ, ᱡᱟᱦᱟᱸ ᱫᱚ ᱯᱟᱹᱦᱤᱞ ᱠᱞᱤᱯ ᱨᱮᱯᱮ ᱧᱮᱞ ᱠᱮᱫᱮᱭᱟ, ᱡᱟᱦᱟᱸ ᱫᱚ ᱟᱹᱰᱤ ᱟᱭᱢᱟ ᱜᱚᱴᱟᱝ ᱪᱮᱱᱮᱞ ᱨᱮᱯᱮ ᱧᱮᱞ ᱟᱠᱟᱫᱮᱭᱟ ᱡᱮ ᱵᱚᱞᱮ ᱵᱷᱚᱫᱨᱚ ᱪᱷᱟᱯᱨᱤ ᱯᱟᱯᱟ ᱠᱟ ᱯᱟᱹᱨᱤ ᱧᱩᱛᱩᱢ ᱛᱮ ᱱᱟᱦᱟᱜ ᱵᱷᱟᱭᱨᱟᱞ ᱪᱩᱠᱟᱹᱣ ᱠᱟᱱᱟ᱾ ᱦᱮᱸ ᱥᱮ ᱵᱟᱝ? ᱟᱯᱮ ᱟᱭᱢᱟ ᱜᱚᱴᱟᱝ ᱵᱷᱤᱰᱤᱭᱳ ᱨᱮᱯᱮ ᱧᱮᱞ ᱟᱠᱟᱫᱮᱭᱟ ᱟᱨ ᱟᱹᱰᱤ ᱛᱮ ᱯᱷᱮᱢᱟᱥ ᱜᱮᱭᱟ ᱯᱟᱯᱟ ᱠᱟ ᱯᱟᱹᱨᱤ ᱵᱷᱚᱫᱨᱚ ᱪᱷᱟᱯᱨᱤ ᱧᱩᱛᱩᱢ ᱛᱮ, ᱡᱟᱦᱟᱸ ᱫᱚ ᱯᱟᱹᱦᱤᱞ ᱨᱮ ᱢᱤᱫᱴᱟᱝ ᱠᱩᱲᱤ ᱜᱤᱫᱽᱨᱟᱹ ᱵᱚᱱ ᱧᱮᱞ ᱠᱮᱫᱮᱭᱟ, ᱢᱟᱹᱭ ᱵᱤᱴᱤ ᱵᱚᱱ ᱧᱮᱞ ᱠᱮᱫᱮᱭᱟ, ᱱᱩᱭ ᱜᱮ ᱱᱟᱦᱟᱜ ᱯᱟᱯᱟ ᱠᱟ ᱯᱟᱹᱨᱤ ᱵᱷᱚᱫᱨᱚ ᱪᱷᱟᱯᱨᱤ ᱧᱩᱛᱩᱢ ᱛᱮᱫᱚ ᱯᱮᱦᱪᱟᱱᱮ ᱵᱮᱱᱟᱣ ᱪᱩᱠᱟᱹᱣ ᱠᱟᱜᱼᱟ ᱥᱳᱥᱟᱞ ᱢᱤᱰᱤᱭᱟ ᱛᱟᱞᱟᱨᱮ᱾ ᱟᱯᱮ ᱯᱮ ᱧᱮᱞ ᱫᱟᱲᱮᱭᱟᱜᱼᱟ, ᱯᱨᱚᱛᱤᱴᱤ ᱞᱟᱹᱴᱩ ᱞᱟᱹᱴᱩ ᱪᱮᱱᱮᱞ ᱨᱮ ᱱᱟᱦᱟᱜ ᱱᱩᱭ ᱯᱟᱯᱟ ᱠᱟ ᱯᱟᱹᱨᱤ ᱵᱷᱚᱫᱨᱚ ᱪᱷᱟᱯᱨᱤ ᱯᱩᱨᱟ ᱵᱷᱟᱭᱨᱟᱞ ᱨᱮ ᱢᱮᱱᱟᱭᱟ, ᱴᱨᱮᱱᱰ ᱨᱮ ᱪᱟᱞᱟᱜ ᱠᱟᱱᱟ, ᱴᱷᱤᱠ ᱜᱮᱭᱟ᱾ ᱛᱚ ᱱᱩᱭᱟᱜ ᱵᱤᱥᱚᱭ ᱛᱮᱜᱮ ᱵᱚᱱ ᱠᱟᱛᱷᱟᱜᱼᱟ, ᱱᱩᱭᱟᱜ ᱵᱟᱨᱮ ᱛᱮᱜᱮ ᱵᱚᱱ ᱠᱟᱛᱷᱟᱜᱼᱟ, ᱜᱟᱯᱟᱞ ᱢᱟᱨᱟᱜ ᱟᱵᱚᱱ ᱡᱮ ᱵᱚᱞᱮ ᱩᱱᱤ ᱚᱠᱟ ᱠᱷᱚᱱ ᱮ ᱵᱷᱟᱭᱨᱟᱞ ᱞᱮᱱᱟ ᱟᱨ ᱩᱱᱤᱭᱟᱜ ᱤᱱᱠᱟᱢ ᱛᱤᱱᱟᱹᱜ ᱜᱟᱱ ᱦᱩᱭᱩᱜᱚᱜ ᱠᱟᱱ ᱛᱟᱭᱟ, ᱴᱷᱤᱠ ᱜᱮᱭᱟ᱾ ᱱᱚᱣᱟ ᱵᱟᱲᱟᱭ ᱨᱮᱱᱟᱜ ᱵᱚᱱ ᱠᱩᱨᱩᱢᱩᱴᱩᱭᱟ, ᱢᱩᱪᱟᱹᱫ ᱦᱟᱹᱨᱤᱡ ᱧᱮᱞ ᱠᱟᱛᱮ ᱱᱚᱣᱟ ᱵᱩᱡᱷᱟᱹᱣ ᱨᱮᱱᱟᱜ ᱪᱮᱥᱴᱟ ᱠᱩᱨᱩᱢᱩᱴᱩᱭ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱵᱷᱤᱰᱤᱭᱳ ᱫᱚ ᱠᱚᱢᱮᱱᱴ ᱛᱟᱵᱚᱱ ᱯᱮ ᱟᱨ ᱵᱷᱤᱰᱤᱭᱳ ᱥᱮᱭᱟᱨ ᱛᱟᱵᱚᱱ ᱯᱮ, ᱴᱷᱤᱠ ᱜᱮᱭᱟ᱾ ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱛ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱛᱮᱦᱮᱧ ᱫᱚ ᱜᱟᱛᱮ ᱠᱚ, ᱡᱟᱦᱟᱸ ᱯᱟᱹᱦᱤᱞ ᱤᱱᱴᱨᱳ ᱨᱮᱧ ᱩᱫᱩᱜ ᱟᱫ ᱯᱮᱭᱟ ᱯᱟᱯᱟ ᱠᱟ ᱯᱟᱹᱨᱤ ᱵᱷᱚᱫᱨᱚ ᱪᱷᱟᱯᱨᱤᱭᱟᱜ ᱤᱱᱴᱟᱨᱵᱷᱤᱭᱩ ᱵᱷᱤᱰᱤᱭᱳ, ᱡᱟᱦᱟᱸ ᱫᱚ ᱟᱭᱟᱜ ᱚᱠᱟ ᱠᱷᱚᱱ ᱮ ᱵᱷᱟᱭᱨᱟᱞ ᱞᱮᱱᱟ, ᱛᱤᱱᱟᱹᱜ ᱤᱱᱠᱟᱢ ᱛᱟᱭ ᱟᱨ ᱩᱱᱤ ᱨᱮᱱ ᱵᱚᱭᱯᱷᱨᱮᱱᱰ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱦᱚᱸ ᱥᱟᱱᱟᱢ ᱠᱤᱪᱷᱩ ᱵᱤᱥᱛᱟᱨ ᱵᱷᱟᱵᱮ ᱱᱚᱣᱟ ᱵᱷᱤᱰᱤᱭᱳ ᱨᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚ ᱚᱱᱟᱛᱤᱧ ᱢᱮᱱᱟ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱛᱚ ᱜᱟᱛᱮ ᱠᱚ, ᱤᱧ ᱞᱟᱹᱭ ᱯᱮ ᱠᱟᱱᱟ, ᱥᱟᱹᱨᱤᱜᱮ ᱱᱚᱣᱟ ᱥᱳᱥᱟᱞ ᱢᱤᱰᱤᱭᱟ ᱛᱟᱞᱟᱨᱮ ᱡᱮ ᱵᱚᱞᱮ ᱵᱷᱟᱭᱨᱟᱞᱚᱜ ᱞᱟᱹᱜᱤᱫ ᱛᱮ, ᱧᱩᱛᱩᱢ ᱠᱟᱢᱟᱣ ᱞᱟᱹᱜᱤᱫ ᱛᱮ, ᱯᱮᱦᱪᱟᱱ ᱵᱟᱲᱦᱟᱣ ᱞᱟᱹᱜᱤᱫ ᱛᱮ ᱡᱮ ᱛᱤᱱᱟᱹᱜ ᱨᱚᱠᱚᱢ ᱵᱩᱫᱽᱫᱷᱤ, ᱦᱮᱸ ᱥᱮ ᱵᱟᱝ? ᱠᱤᱪᱷᱩ ᱫᱤᱱ ᱢᱟᱲᱟᱝ ᱨᱮ ᱟᱯᱮ ᱯᱮ ᱧᱮᱞ ᱞᱮᱫᱮᱭᱟ, ᱢᱤᱫᱴᱟᱝ ᱠᱩᱲᱤ ᱜᱤᱫᱽᱨᱟᱹ ᱱᱟᱦᱟᱜ ᱥᱤᱜᱨᱮᱴ ᱧᱩ ᱛᱮ ᱵᱷᱟᱭᱨᱟᱞ ᱞᱮᱱᱟ, ᱦᱮᱸ ᱥᱮ ᱵᱟᱝ? ᱥᱤᱜᱨᱮᱴ ᱪᱩᱴᱤ ᱧᱩ ᱠᱟᱛᱮ ᱱᱟᱦᱟᱜ ᱵᱷᱟᱭᱨᱟᱞ ᱞᱮᱱᱟ ᱟᱨ ᱜᱚᱴᱟ ᱫᱤᱥᱚᱢ ᱨᱮᱱ ᱦᱚᱲ ᱠᱚ ᱵᱟᱲᱟᱭ ᱞᱮᱫᱮᱭᱟ᱾ ᱴᱷᱤᱠ ᱱᱚᱝᱠᱟ ᱜᱮ ᱱᱟᱦᱟᱜ ᱱᱩᱭ ᱯᱟᱯᱟ ᱠᱟ ᱯᱟᱹᱨᱤ ᱵᱷᱚᱫᱨᱚ ᱪᱷᱟᱯᱨᱤ, ᱡᱟᱦᱟᱸ ᱯᱟᱹᱦᱤᱞ ᱠᱞᱤᱯ ᱨᱮᱵᱚᱱ ᱧᱮᱞ ᱠᱮᱫᱮᱭᱟ, ᱱᱩᱭ ᱦᱚᱸᱭ ᱵᱷᱟᱭᱨᱟᱞ ᱪᱩᱠᱟᱹᱣ ᱠᱟᱱᱟ, ᱴᱨᱮᱱᱰ ᱨᱮ ᱦᱟᱞ ᱯᱷᱤᱞᱦᱟᱞ ᱨᱮ ᱪᱟᱞᱟᱜ ᱠᱟᱱᱟ᱾ ᱠᱟᱨᱚᱱ ᱪᱮᱫᱟᱜ ᱥᱮ ᱞᱟᱹᱴᱩ ᱞᱟᱹᱴᱩ ᱨᱳᱥᱴᱟᱨ, ᱭᱩᱴᱩᱵᱟᱨ, ᱠᱨᱤᱭᱮᱴᱟᱨ ᱱᱟᱦᱟᱜ ᱩᱱᱤᱭᱟᱜ ᱠᱞᱤᱯ ᱠᱚ ᱤᱭᱩᱡᱽ ᱮᱫ ᱠᱟᱱᱟ ᱟᱨ ᱩᱱᱤ ᱠᱚ ᱨᱳᱥᱴᱤᱝ ᱤᱫᱤ ᱠᱟᱱᱟ᱾ ᱟᱨ ᱛᱤᱱᱟᱹᱜ ᱠᱚ ᱨᱳᱥᱴᱤᱝ ᱤᱫᱤ ᱠᱟᱱᱟ, ᱤᱱᱟᱹᱜ ᱜᱮ ᱩᱱᱤ ᱵᱷᱟᱭᱨᱟᱞᱚᱜ ᱠᱟᱱᱟ᱾ ᱟᱵᱚ ᱵᱚᱱ ᱵᱟᱲᱟᱭ ᱜᱮᱭᱟ ᱢᱚᱡᱽ ᱛᱮ ᱟᱨ ᱧᱮᱞ ᱦᱚᱸᱵᱚᱱ ᱧᱮᱞ ᱟᱠᱟᱫᱮ ᱜᱮᱭᱟ᱾ ᱥᱟᱹᱨᱤᱜᱮ ᱟᱹᱰᱤ ᱛᱮ ᱨᱟᱹᱥᱠᱟᱹ ᱨᱮᱱᱟᱜ ᱠᱟᱛᱷᱟ ᱦᱚᱸ ᱠᱟᱱᱟ ᱟᱨ ᱫᱩᱠ ᱨᱮᱱᱟᱜ ᱠᱟᱛᱷᱟ ᱦᱚᱸ ᱠᱟᱱᱟ᱾ ᱠᱟᱨᱚᱱ ᱪᱮᱫᱟᱜ ᱥᱮ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱜᱮ ᱡᱮ ᱵᱚᱞᱮ ᱢᱤᱫᱴᱟᱝ ᱢᱟᱹᱭ ᱵᱤᱴᱤ ᱟᱭᱟᱜ ᱴᱮᱞᱮᱱᱴ ᱦᱚᱛᱮᱛᱮ, ᱟᱭᱟᱜ ᱫᱤᱢᱟᱜᱽ ᱦᱚᱛᱮᱛᱮ, ᱟᱭᱟᱜ ᱵᱩᱫᱽᱫᱷᱤ ᱦᱚᱛᱮᱛᱮ ᱱᱟᱦᱟᱜ ᱢᱤᱫᱴᱟᱝ ᱟᱹᱰᱤ ᱢᱟᱨᱟᱝ ᱧᱩᱛᱩᱢᱮ ᱦᱟᱹᱨ ᱠᱟᱣᱱᱟ ᱥᱮ ᱧᱩᱛᱩᱢᱮ ᱠᱟᱢᱦᱟᱭ ᱠᱟᱣᱱᱟ ᱟᱨ ᱯᱮᱦᱪᱟᱱᱮ ᱵᱟᱲᱦᱟᱣ ᱠᱟᱜᱼᱟ᱾ ᱚᱱᱟ ᱪᱮᱛᱟᱱ ᱛᱮ ᱯᱚᱭᱥᱟᱭ ᱤᱱᱠᱟᱢ ᱫᱟ, ᱟᱨᱱᱤᱝ ᱮ ᱠᱟᱱᱟ, ᱨᱮᱵᱷᱮᱱᱤᱭᱩ ᱵᱮᱱᱟᱜ ᱠᱟᱱ ᱛᱟᱭᱟ, ᱦᱮᱸ ᱥᱮ ᱵᱟᱝ? ᱟᱨ ᱢᱤᱫᱴᱮᱡ ᱫᱩᱠ ᱨᱮᱱᱟᱜ ᱠᱟᱛᱷᱟ ᱫᱚ ᱱᱚᱣᱟ ᱜᱮ ᱡᱮ ᱵᱚᱞᱮ ᱱᱩᱭ ᱡᱟᱦᱟᱸ ᱫᱤᱥᱚᱢ ᱨᱮᱱ, ᱥᱚᱢᱟᱡᱽ ᱨᱮᱱ ᱠᱩᱲᱤ ᱜᱤᱫᱽᱨᱟᱹ ᱱᱚᱣᱟᱭ ᱪᱮᱫ ᱠᱚ ᱠᱟᱱᱟ ᱡᱮ ᱵᱚᱞᱮ ᱱᱚᱝᱠᱟ ᱜᱮ ᱡᱩᱫᱤ ᱤᱧ ᱞᱮᱠᱟ ᱯᱮ ᱠᱟᱹᱢᱤ ᱞᱮᱠᱷᱟᱡ ᱛᱟᱦᱞᱮ ᱟᱯᱮ ᱥᱟᱱᱟᱢ ᱠᱤᱪᱷᱩ ᱯᱮ ᱦᱟᱥᱤᱞ ᱫᱟᱲᱮᱭᱟᱜᱼᱟ᱾ ᱢᱮᱱᱠᱷᱟᱱ ᱱᱚᱣᱟ ᱫᱚ ᱜᱟᱞᱟᱛ ᱠᱟᱱᱟ, ᱤᱧ ᱫᱚ ᱜᱟᱞᱟᱛ ᱜᱤᱧ ᱢᱮᱛᱟᱜ ᱠᱟᱱᱟ᱾ ᱠᱟᱨᱚᱱ ᱡᱟᱦᱟᱸ ᱩᱱᱤ ᱠᱟᱨᱛᱩᱛ ᱮᱫ ᱠᱟᱱᱟ, ᱡᱟᱦᱟᱸᱭ ᱠᱟᱹᱢᱤᱭᱮᱫ ᱠᱟᱱᱟ, ᱱᱚᱣᱟ ᱫᱚ ᱮᱠᱵᱟᱨᱮ ᱵᱷᱩᱞ ᱤᱧ ᱢᱮᱛᱟᱣᱟᱜ ᱠᱟᱱᱟ᱾ ᱠᱟᱨᱚᱱ ᱪᱮᱫᱟᱜ ᱥᱮ ᱱᱩᱭ ᱫᱮᱠᱷᱟ ᱫᱮᱠᱷᱤ ᱟᱨᱦᱚᱸ ᱟᱭᱢᱟ ᱜᱟᱱ ᱠᱩᱲᱤ ᱜᱤᱫᱽᱨᱟᱹ ᱢᱟᱹᱭ ᱵᱤᱴᱤ ᱛᱟᱠᱚ ᱱᱚᱝᱠᱟ ᱵᱟᱹᱲᱤᱡ ᱠᱟᱫᱟᱢ ᱠᱚ ᱨᱟᱠᱟᱵ ᱫᱟᱲᱮᱭᱟᱜᱼᱟ ᱟᱨ ᱵᱟᱹᱲᱤᱡ ᱠᱟᱫᱟᱢ ᱨᱟᱠᱟᱵ ᱠᱟᱛᱮ ᱮᱴᱟᱜ ᱥᱮᱫ ᱠᱚ ᱛᱟᱲᱟᱢ ᱫᱟᱲᱮᱭᱟᱜᱼᱟ᱾ ᱥᱯᱚᱥᱴᱚ ᱱᱚᱣᱟ ᱵᱩᱡᱷᱟᱹᱜ ᱠᱟᱱᱟ᱾ ᱟᱨ ᱱᱚᱝᱠᱟ ᱱᱚᱝᱠᱟ ᱛᱮᱜᱮ ᱟᱵᱚ ᱥᱚᱢᱟᱡᱽ ᱨᱮ ᱟᱹᱰᱤ ᱜᱟᱱ ᱟᱭᱢᱟ ᱠᱷᱚᱭ ᱠᱷᱚᱛᱤ ᱦᱩᱭ ᱤᱫᱤᱜ ᱠᱟᱱᱟ, ᱦᱩᱭ ᱪᱟᱞᱟᱜ ᱠᱟᱱᱟ᱾ ᱚᱱᱟᱛᱮ ᱱᱮᱦᱚᱨ ᱢᱮᱱᱟᱜᱼᱟ, ᱨᱤᱠᱩᱭᱮᱥᱴ ᱢᱮᱱᱟᱜᱼᱟ, ᱵᱚᱭᱦᱟ ᱠᱚ, ᱜᱟᱛᱮ ᱠᱚ, ᱥᱮ ᱡᱟᱦᱟᱸ ᱛᱤᱱᱟᱹᱜ ᱜᱮ ᱟᱯᱮᱨᱮᱱ ᱢᱤᱥᱨᱟ ᱜᱤᱫᱽᱨᱟᱹ ᱠᱚ ᱢᱮᱱᱟᱜ ᱠᱚᱣᱟ, ᱤᱧᱟᱹᱜ ᱚᱯᱤᱱᱤᱭᱚᱱ ᱫᱚ ᱱᱚᱣᱟ ᱜᱤᱧ ᱢᱮᱱᱟ ᱡᱮ ᱵᱚᱞᱮ ᱨᱤᱞᱥ ᱵᱮᱱᱟᱣ ᱛᱟᱵᱚᱱ ᱯᱮ, ᱚᱥᱩᱵᱤᱫᱷᱟ ᱵᱟᱹᱱᱩᱜᱼᱟ, ᱢᱮᱱᱠᱷᱟᱱ ᱱᱚᱝᱠᱟ ᱥᱴᱮᱡᱽ ᱯᱨᱳᱜᱨᱟᱢ ᱨᱮ ᱪᱟᱞᱟᱣ ᱠᱟᱛᱮ ᱥᱮ ᱡᱟᱦᱟᱱᱟᱜ ᱚᱱᱩᱥᱴᱷᱟᱱ ᱯᱨᱳᱜᱨᱟᱢ ᱪᱟᱞᱟᱣ ᱠᱟᱛᱮ ᱱᱚᱝᱠᱟ ᱪᱷᱟᱹᱯᱨᱤᱜᱤᱨᱤ ᱩᱫᱩᱜ ᱠᱟᱛᱮ ᱧᱩᱛᱩᱢ ᱠᱟᱢᱦᱟᱹᱭ, ᱱᱟᱢ ᱠᱟᱢᱦᱟᱹᱭ ᱫᱚ ᱮᱠᱟᱞ ᱛᱮᱜᱮ ᱤᱧ ᱫᱚ ᱮᱠᱫᱚᱢ ᱜᱟᱞᱟᱛ ᱤᱧ ᱢᱮᱛᱟᱜ ᱠᱟᱱᱟ᱾ ᱤᱧ ᱫᱚ ᱱᱚᱝᱠᱟᱱᱟᱜ ᱵᱟᱝ ᱤᱧ ᱥᱟᱯᱳᱨᱴᱟᱜ ᱠᱟᱱᱟ, ᱴᱷᱤᱠ ᱜᱮᱭᱟ? ᱛᱚ ᱟᱯᱮᱭᱟᱜ ᱚᱯᱤᱱᱤᱭᱚᱱ ᱡᱟᱦᱟᱱᱟᱜ ᱛᱟᱦᱮᱱᱟ, ᱤᱧ ᱚᱵᱚᱥᱥᱳᱭ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱩᱱᱤ ᱡᱟᱦᱟᱸᱭ ᱯᱟᱯᱟ ᱠᱟ ᱯᱟᱹᱨᱤ ᱵᱷᱚᱫᱨᱚ ᱪᱷᱟᱹᱯᱨᱤᱭᱟᱜ ᱡᱟᱦᱟᱸ ᱠᱟᱛᱷᱟ ᱠᱟᱱ ᱛᱟᱭᱟ, ᱤᱱᱴᱟᱨᱵᱷᱤᱭᱩ ᱠᱟᱱ ᱛᱟᱭᱟ, ᱡᱮ ᱵᱚᱞᱮ ᱛᱤᱱᱟᱹᱜ ᱤᱱᱠᱟᱢ ᱦᱩᱭᱩᱜ ᱠᱟᱱ ᱛᱟᱭᱟ ᱟᱨ ᱚᱠᱟ ᱠᱷᱚᱡ ᱩᱱᱤᱭᱟᱜ ᱟᱨᱱᱤᱝ ᱦᱩᱭᱩᱜ ᱠᱟᱱ ᱛᱟᱭᱟ, ᱛᱤᱱᱟᱹᱜ ᱟᱨᱱᱤᱝ ᱦᱩᱭᱩᱜ ᱠᱟᱱ ᱛᱟᱭᱟ, ᱥᱮ ᱩᱱᱤ ᱨᱮᱱ ᱵᱚᱭᱯᱷᱨᱮᱱᱰ ᱢᱮᱱᱟᱭᱟ ᱥᱮ ᱵᱟᱹᱱᱩᱭᱟ, ᱥᱟᱱᱟᱢ ᱠᱤᱪᱷᱩ ᱰᱤᱴᱮᱞᱥ ᱠᱮ ᱥᱟᱛᱷ ᱩᱱᱤ ᱞᱟᱹᱭ ᱠᱟᱛᱮ ᱟᱸᱡᱚᱢ ᱠᱟᱜ ᱵᱚᱱᱟ, ᱵᱩᱡᱷᱟᱹᱣ ᱦᱚᱪᱚ ᱠᱟᱜ ᱵᱚᱱᱟᱭ᱾ ᱛᱚ ᱟᱵᱚᱣᱟᱜ ᱦᱚᱠ ᱵᱮᱱᱟᱜ ᱠᱟᱱᱟ ᱩᱱᱤᱭᱟᱜ ᱠᱟᱛᱷᱟ ᱟᱸᱡᱚᱢ ᱞᱟᱹᱜᱤᱫ ᱛᱮ, ᱟᱨ ᱵᱟᱲᱟᱭ ᱟᱹᱰᱤ ᱞᱟᱹᱠᱛᱤ ᱠᱟᱱᱟ, ᱠᱟᱨᱚᱱ ᱪᱮᱫᱟᱜ ᱥᱮ ᱱᱚᱝᱠᱟᱱ ᱪᱷᱟᱹᱯᱨᱤᱭᱟᱜ ᱵᱟᱭᱳᱰᱟᱴᱟ ᱵᱟᱲᱟᱭ ᱫᱚ ᱟᱹᱰᱤ ᱞᱟᱹᱠᱛᱤ ᱠᱟᱱ ᱜᱮᱭᱟ ᱵᱚᱭᱦᱟ᱾ ᱛᱚ ᱚᱱᱟᱛᱤᱧ ᱢᱮᱱᱟ ᱢᱩᱪᱟᱹᱫ ᱦᱟᱹᱨᱤᱡ ᱧᱮᱞ ᱛᱟᱵᱚᱱ ᱯᱮ ᱩᱱᱤᱭᱟᱜ ᱡᱟᱦᱟᱸ ᱤᱱᱴᱟᱨᱵᱷᱤᱭᱩ ᱵᱷᱤᱰᱤᱭᱳ ᱠᱟᱱᱟ, ᱟᱯᱮ ᱧᱮᱞ ᱢᱟᱲᱟᱝ ᱯᱮ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱪᱤᱠᱟᱹ ᱛᱮᱵᱤᱱ ᱵᱷᱟᱭᱨᱟᱞ ᱮᱱᱟ ᱟᱹᱵᱤᱱ ᱫᱚ? ᱦᱮᱸ ᱪᱚ᱾ ᱦᱮᱸ ᱪᱚ, ᱪᱤᱠᱟᱹᱛᱮ? ᱢᱟᱱᱮ ᱚᱠᱟ ᱠᱷᱚᱱᱟᱜ ᱵᱤᱱ ᱵᱷᱟᱭᱨᱟᱞ ᱮᱱᱟ ᱟᱹᱵᱤᱱ? ᱫᱚᱠᱠᱷᱤᱱ ᱴᱟᱵᱟᱜᱟᱲᱟ᱾ ᱫᱚᱠᱠᱷᱤᱱ ᱴᱟᱵᱟᱜᱟᱲᱟ᱾ ᱟᱪᱪᱷᱟ, ᱛᱚ ᱤᱱᱟᱹ ᱯᱚᱨᱮ ᱠᱷᱚᱱᱟᱜ ᱟᱫᱚ ᱟᱹᱵᱤᱱᱟᱜ ᱫᱚ ᱵᱷᱟᱭᱨᱟᱞ ᱥᱩᱨᱩ ᱟᱠᱟᱱᱟ᱾ ᱚ, ᱚᱱᱠᱟᱱ ᱵᱮᱯᱟᱨ᱾ ᱟᱨ ᱱᱚᱣᱟ ᱡᱤᱱᱤᱥᱴᱟᱜ ᱫᱚ ᱢᱟᱱᱮ ᱚᱠᱟ ᱥᱮᱫ ᱠᱷᱚᱱᱟᱜ ᱢᱚᱱᱮ ᱠᱟᱛᱮ ᱵᱤᱱ ᱞᱟᱹᱭ ᱠᱮᱫᱟ ᱡᱮ ᱱᱚᱣᱟ ᱫᱚ ᱯᱟᱯᱟ ᱠᱤ ᱯᱟᱹᱨᱤ ᱵᱷᱚᱫᱨᱚ ᱪᱷᱟᱯᱨᱤ, ᱢᱟᱱᱮ ᱱᱚᱣᱟ ᱫᱚ, ᱟᱫᱚ ᱟᱹᱵᱤᱱᱟᱜ ᱨᱟᱹᱜᱤ ᱛᱮ, ᱠᱚᱥᱴᱚ ᱛᱮ᱾ ᱠᱚᱥᱴᱚ ᱛᱮ? ᱪᱮ ᱟᱹᱵᱤᱱ ᱨᱮᱱ ᱠᱤ ᱡᱟᱦᱟᱸᱭ ᱜᱟᱨᱞᱯᱷᱨᱮᱱᱰ ᱠᱚ ᱢᱮᱱᱟᱜ ᱠᱚᱣᱟ ᱚᱱᱠᱟ ᱠᱤᱪᱷᱩ? ᱵᱚᱭᱯᱷᱨᱮᱱᱰ ᱭᱟ, ᱜᱟᱨᱞᱯᱷᱨᱮᱱᱰ ᱫᱚ ᱵᱟᱝ᱾ ᱵᱚᱭᱯᱷᱨᱮᱱᱰ, ᱡᱟᱭᱦᱳᱠ᱾ ᱵᱚᱭᱯᱷᱨᱮᱱᱰ᱾ ᱦᱳᱭ ᱛᱚ᱾ ᱛᱚ ᱜᱟᱛᱮ ᱠᱚ, ᱯᱟᱯᱟ ᱠᱟ ᱯᱟᱹᱨᱤ ᱵᱷᱚᱫᱨᱚ ᱪᱷᱟᱯᱨᱤ ᱱᱚᱝᱠᱟᱭ ᱵᱷᱳᱞᱟᱣᱟ, ᱱᱚᱝᱠᱟᱭ ᱱᱟᱫᱟᱱ ᱜᱮᱭᱟ ᱡᱮ ᱵᱚᱞᱮ ᱩᱱᱤ ᱟᱡᱨᱮᱱ ᱵᱚᱭᱯᱷᱨᱮᱱᱰ ᱚᱠᱚᱭ ᱠᱟᱱᱟᱭ, ᱩᱱᱤ ᱵᱚᱭᱯᱷᱨᱮᱱᱰ ᱦᱚᱸᱭ ᱞᱟᱹᱭ ᱥᱚᱫᱚᱨ ᱫᱤ ᱠᱟᱱ ᱛᱟᱭᱟ᱾ ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱟᱡᱨᱮᱱ ᱵᱚᱭᱯᱷᱨᱮᱱᱰ ᱟᱜ ᱧᱩᱛᱩᱢ ᱫᱚ ᱨᱟᱦᱩᱞ ᱛᱟᱭ ᱧᱩᱛᱩᱢ᱾ ᱦᱮᱸ ᱜᱟᱛᱮ ᱠᱚ, ᱱᱤᱱᱟᱹᱜ ᱜᱮ ᱱᱟᱫᱟᱱ ᱜᱮᱭᱟ, ᱱᱤᱱᱟᱹᱜ ᱜᱮ ᱩᱱᱤ ᱵᱷᱳᱞᱟ ᱜᱮᱭᱟ ᱡᱮ ᱵᱚᱞᱮ ᱱᱩᱭ ᱵᱟᱝ ᱫᱚᱧ ᱮᱜᱮᱨᱮ ᱛᱮ ᱡᱩᱛᱩᱜᱚᱜ, ᱵᱟᱝ ᱫᱚᱧ ᱞᱟᱸᱫᱟᱣᱟᱭ ᱛᱮ ᱡᱩᱛᱩᱜᱚᱜ, ᱤᱧ ᱦᱩᱫᱤᱥ ᱛᱮ ᱵᱟᱹᱧ ᱧᱟᱢ ᱫᱟᱲᱮᱭᱟᱜ ᱠᱟᱱᱟ᱾ ᱥᱟᱹᱨᱤᱜᱮ ᱟᱹᱰᱤ ᱛᱮ ᱫᱩᱠ ᱦᱚᱸ ᱵᱩᱡᱷᱟᱹᱜ ᱠᱟᱱᱟ ᱟᱨ ᱮᱫᱽᱨᱮ ᱦᱚᱸ ᱵᱩᱡᱷᱟᱹᱜ ᱠᱟᱱᱟ᱾ ᱢᱮᱱᱟᱜ ᱠᱚᱣᱟ? ᱦᱮᱸ᱾ ᱟᱨ ᱩᱱᱠᱩ ᱫᱚ ᱚᱠᱟ ᱨᱮᱱ ᱠᱟᱱᱟ ᱠᱚ, ᱥᱮ ᱚᱱᱟ ᱫᱚ ᱞᱟᱹᱭ ᱵᱟᱭ ᱜᱟᱱᱚᱜᱼᱟ? ᱪᱚᱠᱵᱟᱡᱤ᱾ ᱪᱚᱠᱵᱟᱡᱤ᱾ ᱧᱩᱛᱩᱢ ᱠᱚᱫᱚ ᱦᱚᱭᱛᱳ ᱥᱟᱭᱮᱫ ᱵᱟᱵᱤᱱ ᱞᱟᱹᱭᱟ᱾ ᱪᱚᱠᱵᱟᱡᱤ, ᱡᱟᱹᱱᱩᱢᱰᱤ, ᱨᱟᱦᱩᱞ ᱛᱟᱠᱚ ᱚᱲᱟᱜ᱾ ᱨᱟᱦᱩᱞ ᱛᱟᱠᱚ ᱚᱲᱟᱜ ᱵᱟᱝ? ᱟᱨ ᱛᱟᱦᱚᱞᱮ ᱯᱨᱳᱜᱨᱟᱢ ᱠᱚᱫᱚ ᱜᱚᱴᱟ ᱜᱮᱵᱤᱱ ᱫᱟᱬᱟᱭ ᱜᱮᱭᱟ ᱟᱹᱵᱤᱱ ᱫᱚ? ᱮᱠᱫᱚᱢ ᱵᱟᱝ, ᱤᱧ ᱫᱚ ᱠᱚᱢ ᱡᱟᱭᱜᱟ ᱨᱮ ᱯᱨᱳᱜᱨᱟᱢ ᱤᱧ ᱪᱟᱞᱟᱜ ᱜᱮᱭᱟ᱾ ᱚ, ᱛᱟᱦᱚᱞᱮ ᱱᱚᱜᱼᱚᱭ ᱡᱮᱵᱤᱱ ᱵᱷᱟᱭᱨᱟᱞ ᱟᱠᱟᱱᱟ ᱵᱤᱱ ᱱᱤᱛᱚᱜ, ᱛᱟᱦᱚᱞᱮ ᱟᱹᱵᱤᱱᱟᱜ ᱱᱤᱥᱪᱳᱭ ᱯᱷᱮᱥᱵᱩᱠ ᱟᱭᱰᱤ ᱠᱚᱫᱚ ᱢᱮᱱᱟᱜ ᱜᱮᱭᱟ? ᱟᱹᱰᱤ ᱜᱟᱱ᱾ ᱟᱹᱰᱤ ᱜᱟᱱ ᱢᱮᱱᱟᱜ ᱠᱟᱫᱟ᱾ ᱟᱨ ᱚᱱᱟ ᱨᱮ ᱯᱚᱭᱥᱟ ᱠᱚ ᱤᱱᱠᱟᱢ ᱦᱩᱭᱩᱜ ᱠᱟᱱᱟ? ᱦᱩᱭᱩᱜ ᱠᱟᱱᱟ? ᱪᱟᱸᱫᱳ ᱨᱮ ᱪᱮᱫ ᱪᱮᱫᱠᱟ ᱦᱤᱡᱩᱜ ᱠᱟᱱᱟ ᱥᱮ ᱵᱟᱝᱟ? 5-6 ᱦᱟᱡᱟᱨ᱾ 5-6 ᱦᱟᱡᱟᱨ ᱴᱟᱠᱟ᱾ ᱛᱚ ᱱᱚᱜᱼᱚᱭ ᱯᱮ ᱧᱮᱞ ᱠᱮᱫᱟ ᱯᱟᱯᱟ ᱠᱤ ᱯᱟᱹᱨᱤ ᱚᱨ ᱢᱤᱫ ᱥᱟᱶᱛᱮ ᱫᱩᱲᱩᱵ ᱠᱟᱛᱮ ᱛᱷᱩᱛᱤ ᱦᱩᱭᱩᱜ ᱠᱟᱱᱟ᱾ ᱟᱨ ᱛᱮᱦᱮᱧᱟᱜ ᱵᱞᱚᱜ ᱫᱚ ᱱᱤᱭᱟᱹ ᱜᱮ ᱛᱟᱦᱮᱸ ᱠᱟᱱᱟ, ᱟᱨ ᱡᱟᱹᱥᱛᱤ ᱫᱚ ᱵᱟᱹᱧ ᱠᱩᱞᱤᱭᱮ ᱠᱟᱱᱟ, ᱪᱮᱫᱟᱜ ᱥᱮ ᱟᱡ ᱦᱚᱸ ᱠᱟᱹᱴᱤᱡ ᱵᱮᱥᱛᱚ ᱨᱮ ᱢᱮᱱᱟᱜ ᱠᱟᱫᱮᱭᱟ, ᱦᱮᱸ ᱥᱮ ᱵᱟᱝ? ᱪᱚᱞᱚ ᱴᱟᱴᱟ ᱵᱟᱭ ᱵᱟᱭ, ᱱᱤᱛᱚᱜ ᱚᱲᱟᱜ᱾ ᱚᱲᱟᱜ ᱵᱚᱱ ᱪᱟᱞᱟᱜᱼᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱯᱟᱯᱟ ᱠᱟ ᱯᱟᱹᱨᱤ ᱵᱷᱚᱫᱨᱚ ᱪᱷᱟᱯᱨᱤᱭᱟᱜ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱯᱮ ᱵᱩᱡᱷᱟᱹᱣ ᱠᱮᱫ ᱜᱮᱭᱟ᱾ ᱥᱟᱹᱨᱤᱜᱮ ᱢᱤᱫᱴᱟᱝ ᱠᱩᱲᱤ ᱜᱤᱫᱽᱨᱟᱹ ᱢᱚᱫᱽᱫᱷᱮ ᱨᱮ ᱱᱚᱝᱠᱟ ᱴᱮᱞᱮᱱᱴ ᱢᱮᱱᱟᱜᱼᱟ ᱡᱮ ᱵᱚᱞᱮ ᱟᱭᱟᱜ ᱪᱷᱟᱹᱯᱨᱤᱜᱤᱨᱤ ᱩᱫᱩᱜ ᱠᱟᱛᱮ ᱫᱤᱥᱚᱢ ᱨᱮᱱ ᱦᱚᱲ ᱴᱷᱮᱱ ᱧᱩᱛᱩᱢᱮ ᱦᱟᱹᱨᱮᱫ ᱠᱟᱱᱟ, ᱧᱩᱛᱩᱢᱮ ᱠᱟᱹᱢᱦᱟᱹᱭᱮᱫ ᱠᱟᱱᱟ, ᱥᱮ ᱯᱚᱭᱥᱟ ᱦᱚᱸᱭ ᱤᱱᱠᱟᱢᱮᱫ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ, ᱱᱚᱣᱟ ᱠᱟᱱᱟ ᱴᱮᱞᱮᱱᱴ᱾ ᱢᱮᱱᱠᱷᱟᱱ ᱢᱤᱫ ᱥᱮᱫ ᱛᱮᱫᱚ ᱵᱷᱟᱞᱤ ᱜᱮᱭᱟ ᱟᱨ ᱢᱤᱫ ᱥᱮᱫ ᱛᱮᱫᱚ ᱵᱟᱹᱲᱤᱡ ᱜᱮᱭᱟ᱾ ᱛᱚᱵᱮ ᱭᱟᱨ ᱜᱟᱛᱮ ᱠᱚ, ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ᱾ ᱠᱟᱨᱚᱱ ᱪᱮᱫᱟᱜ ᱥᱮ ᱟᱯᱮᱭᱟᱜ ᱚᱯᱤᱱᱤᱭᱚᱱ ᱦᱚᱸ ᱤᱧ ᱠᱟᱵᱷᱤ ᱠᱟᱵᱷᱤ ᱢᱟᱡᱷᱮ ᱢᱟᱡᱷᱮ ᱵᱟᱲᱟᱭ ᱥᱟᱱᱟᱧᱟ᱾ ᱟᱨ ᱟᱞᱚᱯᱮ ᱦᱩᱫᱤᱥᱚᱜᱼᱟ ᱡᱮ ᱟᱯᱮ ᱯᱮ ᱠᱚᱢᱮᱱᱴ ᱮᱫ ᱠᱟᱱᱟ ᱟᱨ ᱤᱧ ᱵᱟᱹᱧ ᱧᱮᱞᱮᱫ ᱠᱟᱱᱟ᱾ ᱤᱧ ᱯᱨᱚᱛᱤᱴᱟ ᱠᱚᱢᱮᱱᱴ ᱤᱧ ᱧᱮᱞᱮᱫ ᱛᱟᱯᱮᱭᱟ, ᱯᱨᱚᱛᱤᱴᱟ ᱟᱯᱮᱭᱟᱜ ᱢᱮᱥᱮᱡᱽ ᱤᱧ ᱯᱟᱲᱦᱟᱣᱮᱫ ᱛᱟᱯᱮᱭᱟ, ᱪᱮᱫ ᱠᱟᱱᱟ ᱵᱟᱝ ᱠᱟᱱᱟ, ᱢᱮᱱᱠᱷᱟᱱ ᱨᱤᱯᱞᱟᱭ ᱴᱷᱤᱠ ᱢᱚᱛᱚ ᱵᱟᱝ ᱤᱧ ᱮᱢᱟ ᱫᱟᱲᱮᱭᱟᱯᱮ ᱠᱟᱱᱟ᱾ ᱚᱱᱟ ᱠᱟᱨᱚᱱ ᱛᱮ ᱤᱠᱟᱹᱧ ᱠᱷᱚᱡᱚᱜ ᱠᱟᱱᱟ᱾ ᱛᱚᱵᱮ ᱤᱧ ᱫᱚ ᱢᱮᱥᱮᱡᱽ ᱫᱚᱧ ᱯᱟᱲᱦᱟᱣᱮᱫ ᱛᱟᱯᱮ ᱜᱮᱭᱟ, ᱧᱮᱞᱮᱫ ᱛᱟᱯᱮ ᱜᱤᱭᱟᱹᱧ᱾ ᱟᱹᱰᱤ ᱡᱟᱹᱨᱩᱲᱤ ᱚᱠᱟᱴᱟᱜ ᱢᱮᱥᱮᱡᱽ ᱛᱟᱦᱮᱱᱟ, ᱚᱠᱟᱴᱟᱜ ᱠᱚᱢᱮᱱᱴ ᱛᱟᱦᱮᱱᱟ, ᱚᱱᱟᱜᱮ ᱨᱤᱯᱞᱟᱭ ᱤᱧ ᱮᱢᱟ᱾ ᱠᱟᱨᱚᱱ ᱪᱮᱫᱟᱜ ᱥᱮ ᱤᱱᱟᱹᱜ ᱜᱟᱱ ᱥᱚᱢᱚᱭ ᱚᱠᱛᱚ ᱵᱟᱹᱱᱩᱜᱼᱟ, ᱱᱩᱱᱟᱹᱜ ᱜᱟᱱ ᱜᱮ ᱠᱚᱢᱮᱱᱴ ᱵᱚᱞᱚᱜ ᱠᱟᱱᱟ, ᱱᱤᱱᱟᱹᱜ ᱜᱟᱱ ᱜᱮ ᱢᱮᱥᱮᱡᱽ ᱵᱚᱞᱚᱜ ᱠᱟᱱᱟ, ᱤᱧ ᱯᱟᱲᱦᱟᱣ ᱛᱮ ᱥᱚᱢᱚᱭ ᱵᱟᱹᱧ ᱮᱢ ᱫᱟᱲᱮᱭᱟᱜ ᱠᱟᱱᱟ᱾ ᱴᱷᱤᱠ ᱜᱮᱭᱟ, ᱛᱚ ᱪᱚᱞᱚ ᱠᱳᱭ ᱵᱟᱛ ᱵᱟᱝ ᱠᱟᱱᱟ᱾ ᱚᱠᱟ ᱠᱚ ᱢᱮᱱ ᱢᱮᱱ ᱵᱷᱟᱞᱤ ᱵᱷᱟᱞᱤ ᱠᱚᱢᱮᱱᱴ ᱛᱟᱦᱮᱱᱟ, ᱚᱵᱚᱥᱥᱳᱭ ᱨᱤᱯᱞᱟᱭ ᱤᱧ ᱮᱢᱟ ᱯᱮᱭᱟ᱾ ᱟᱨ ᱡᱚᱛᱚ ᱦᱚᱲᱟᱜ ᱫᱚ ᱱᱚᱝᱠᱟ ᱫᱚ ᱠᱚᱢᱮᱱᱴ ᱯᱟᱲᱦᱟᱣ ᱠᱟᱛᱮ ᱟᱸᱡᱚᱢ ᱫᱚ ᱟᱹᱰᱤ ᱚᱥᱚᱢᱵᱷᱚᱵ ᱜᱮᱭᱟ, ᱴᱷᱤᱠ ᱜᱮᱭᱟ᱾ ᱛᱚ ᱪᱚᱞᱚ ᱠᱳᱭ ᱵᱟᱛ ᱵᱟᱝ ᱠᱟᱱᱟ, ᱟᱨᱦᱚᱸ ᱱᱮᱠᱥᱴ ᱨᱮᱵᱚᱱ ᱧᱟᱯᱟᱢᱚᱜᱼᱟ, ᱴᱷᱤᱠ ᱜᱮᱭᱟ᱾ ᱱᱚᱣᱟ ᱠᱚᱢᱮᱱᱴ ᱢᱟᱫᱽᱫᱷᱚᱢ ᱛᱮᱦᱚᱸ ᱥᱮ ᱱᱚᱣᱟ ᱠᱚᱢᱮᱱᱴ ᱨᱮᱱᱟᱜ ᱵᱟᱨᱮ ᱛᱮᱦᱚᱸ ᱥᱮ ᱩᱱᱤ ᱵᱷᱚᱫᱨᱚ ᱪᱷᱟᱯᱨᱤᱭᱟᱜ ᱵᱟᱨᱮ ᱛᱮ ᱚᱠᱟ ᱞᱮᱠᱟ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ, ᱚᱠᱟ ᱞᱮᱠᱟ ᱪᱮᱫ ᱮ ᱞᱟᱹᱭ ᱠᱮᱫᱟ ᱵᱟᱭ ᱞᱟᱹᱭ ᱠᱮᱫᱟ, ᱟᱯᱮᱭᱟᱜ ᱢᱚᱱ ᱵᱷᱤᱛᱨᱤ ᱨᱮ ᱪᱮᱫ ᱚᱯᱤᱱᱤᱭᱚᱱ ᱠᱟᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ, ᱴᱷᱤᱠ ᱜᱮᱭᱟ᱾ ᱪᱚᱞᱚ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾